ᱦᱮᱞᱳ, ᱦᱮᱸ ᱨᱮ, ᱨᱚᱲ ᱢᱮ᱾ ᱚᱱᱠᱟᱧ ᱵᱟᱰᱟᱭ ᱠᱷᱟᱡ ᱫᱚ ᱟᱢ ᱥᱟᱶ ᱫᱚ ᱤᱧ ᱫᱚ ᱵᱟᱹᱧ ᱯᱷᱳᱴᱳ ᱠᱚᱜ ᱠᱮᱭᱟ᱾ ᱟᱢ ᱞᱟᱦᱟ ᱨᱮ ᱪᱮᱫ ᱮᱢ ᱢᱮᱱ ᱠᱮᱫᱟ? ᱵᱟᱹᱧ ᱟᱲᱟᱜᱟ ᱯᱷᱮᱥᱵᱩᱠ ᱨᱮ ᱯᱷᱳᱴᱳ᱾ ᱠᱟᱹᱢᱤ ᱢᱮᱱᱛᱮ ᱩᱰᱩᱠ ᱠᱟᱱᱟ ᱟᱨ ᱱᱤᱛ ᱦᱚᱸ ᱵᱟᱭ ᱦᱤᱡᱩᱜ ᱠᱟᱱᱟ᱾ ᱟᱭᱢᱟ ᱰᱷᱮᱨ ᱴᱟᱭᱤᱢ ᱦᱩᱭᱱᱟ, ᱦᱟᱯᱮ ᱥᱮ ᱧᱮᱞ ᱚᱠᱟ ᱞᱟᱹᱜᱤᱫ ᱵᱮᱡᱟ ᱵᱟᱭ ᱥᱟᱯᱷᱟ ᱟᱠᱟᱫ᱾ ᱚᱠᱟᱛᱮ ᱪᱟᱞᱟᱣ ᱮᱱᱟ? ᱱᱤᱛᱚᱜ ᱵᱟᱭ ᱧᱮᱞᱚᱜ ᱠᱟᱱᱟ ᱥᱟᱯᱷᱟ ᱴᱷᱮᱡ ᱠᱷᱚᱱ ᱢᱟ᱾ ᱪᱤᱞᱤ ᱨᱚᱜᱚᱥ ᱨᱚᱜᱚᱥᱚᱜ ᱠᱟᱱᱟ? ᱦᱟᱯᱮ ᱥᱮ ᱧᱮᱞ ᱠᱟᱜ ᱞᱮᱜᱮ ᱱᱚᱰᱮ᱾ ᱪᱤᱞᱤ ᱨᱚᱜᱚᱥ ᱨᱚᱜᱚᱥᱚᱜ ᱠᱟᱱᱟ? ᱱᱚᱰᱮᱢ ᱩᱠᱩ ᱠᱟᱱᱟ, ᱪᱤᱞᱤ ᱴᱷᱮᱢ ᱜᱟᱞᱢᱟᱨᱟᱜ ᱠᱟᱱᱟ? ᱮᱱᱟᱱ ᱠᱷᱚᱱ ᱤᱧ ᱫᱚ ᱠᱚᱭᱚᱜ ᱛᱷᱟᱠᱟᱣ ᱠᱟᱹᱱᱟᱹᱧ ᱟᱨ ᱱᱚᱰᱮ ᱟᱢ ᱫᱚ ᱩᱠᱩ ᱠᱟᱛᱮᱢ ᱜᱟᱞᱢᱟᱨᱟᱜ ᱠᱟᱱᱟ᱾ ᱩᱰᱩᱠᱚᱜ ᱢᱮ, ᱵᱟᱠᱷᱟᱱ ᱞᱟᱝ ᱛᱤᱧᱮᱫ ᱢᱮᱭᱟ ᱫᱷᱤᱨᱤ ᱛᱮ᱾ ᱩᱰᱩᱠᱚᱜ ᱠᱟᱹᱱᱟᱹᱧ, ᱩᱰᱩᱠᱚᱜ ᱠᱟᱹᱱᱟᱹᱧ, ᱟᱞᱚᱢ ᱛᱤᱧᱟ, ᱟᱞᱚᱢ ᱛᱤᱧᱟ᱾ ᱛᱚ ᱡᱚᱦᱟᱨ ᱜᱮ ᱥᱟᱱᱟᱢ ᱠᱚ, ᱪᱮᱫ ᱞᱮᱠᱟ ᱦᱮᱱᱟᱜ ᱯᱮᱭᱟ? ᱟᱥᱟᱭᱟᱹᱧ ᱢᱚᱡᱽ ᱜᱮ ᱦᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱛᱮᱦᱮᱧᱟᱜ ᱠᱟᱹᱴᱤᱡ ᱢᱟᱪᱷᱟ ᱢᱤᱱᱤ ᱵᱞᱚᱜ ᱨᱮ ᱡᱚᱛᱚ ᱠᱚ ᱥᱟᱹᱜᱩᱱ ᱟᱛᱟᱝ ᱫᱟᱨᱟᱢ᱾ ᱟᱨ ᱛᱮᱦᱮᱧᱟᱜ ᱫᱚ ᱜᱟᱛᱮ ᱠᱚ ᱵᱟᱹᱭᱜᱟᱹᱲ ᱵᱟᱲᱜᱮ ᱛᱮ ᱪᱟᱞᱟᱜ ᱦᱩᱭᱩᱜ ᱠᱟᱱᱟ᱾ ᱵᱟᱲᱜᱮ ᱥᱟᱯᱷᱟ, ᱟᱹᱰᱤ ᱟᱸᱴ ᱜᱟᱡᱟᱲ ᱠᱟᱱ ᱛᱟᱞᱮᱭᱟ᱾ ᱟᱫᱚ ᱱᱤᱛᱚᱜ ᱫᱚᱞᱮ ᱪᱟᱥ ᱞᱟᱹᱜᱤᱫ ᱛᱟᱦᱮᱨ ᱠᱚ, ᱡᱷᱤᱸᱜᱟᱹ ᱠᱚ, ᱟᱨᱚ ᱡᱚᱱᱰᱨᱟ ᱠᱚ᱾ ᱛᱚ ᱵᱷᱟᱫᱚᱨ ᱡᱚᱱᱰᱨᱟ ᱨᱚᱦᱚᱭ ᱦᱩᱭᱩᱜᱼᱟ᱾ ᱚᱱᱟ ᱤᱭᱟᱹᱛᱮ ᱵᱟᱲᱜᱮ ᱟᱹᱰᱤ ᱟᱸᱴ ᱜᱟᱡᱟᱲ ᱠᱟᱱ ᱛᱟᱞᱮᱭᱟ᱾ ᱟᱫᱚ ᱫᱮᱞᱟ ᱵᱚᱱ ᱪᱟᱞᱟᱣ ᱞᱮᱱᱜᱮ᱾ ᱱᱤᱛᱚᱜ ᱫᱚ ᱵᱟᱲᱜᱮᱧ ᱥᱟᱯᱷᱟ ᱠᱟᱜ ᱞᱮᱜᱮ ᱟᱨ ᱧᱮᱞ ᱦᱚᱪᱚᱭᱮᱫ ᱵᱚᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱟᱞᱮᱭᱟᱜ ᱵᱟᱲᱜᱮ ᱪᱮᱫ ᱞᱮᱠᱟ ᱜᱟᱡᱟᱲ ᱠᱟᱱ ᱛᱟᱞᱮᱭᱟ᱾ ᱱᱚᱜᱼᱚ ᱱᱟ ᱫᱚᱠᱚ ᱢᱮᱛᱟᱜᱼᱟ ᱦᱟᱭᱵᱨᱤᱰ ᱫᱷᱟᱹᱱᱤᱭᱟᱹ᱾ ᱟᱨ ᱱᱚᱣᱟ ᱯᱮᱨᱮᱡ ᱪᱟᱵᱟᱣ ᱟᱠᱟᱱ ᱛᱟᱞᱮᱭᱟ ᱟᱞᱮᱭᱟᱜ ᱵᱟᱲᱜᱮ ᱨᱮ᱾ ᱟᱨ ᱱᱚᱸᱰᱮ ᱠᱷᱚᱡ ᱦᱟᱸᱰᱮ ᱫᱷᱟᱹᱵᱤᱡ ᱧᱮᱞ ᱫᱟᱲᱮᱭᱟᱜ ᱯᱮ ᱯᱩᱨᱟᱹ ᱜᱟᱡᱟᱲ ᱜᱮ ᱦᱮᱱᱟᱜᱼᱟ᱾ ᱪᱮᱫᱟᱜ ᱥᱮ ᱟᱞᱮ ᱫᱚ ᱥᱤᱛᱩᱝ ᱡᱚᱱᱰᱨᱟ ᱞᱮ ᱨᱚᱦᱚᱭ ᱞᱮᱫᱟ, ᱟᱫᱚ ᱡᱚᱱᱰᱨᱟ ᱞᱮ ᱢᱟᱜ ᱠᱮᱫᱟ᱾ ᱟᱫᱚ ᱱᱚᱜᱼᱚ ᱱᱚᱝᱠᱟ ᱜᱟᱡᱟᱲ ᱠᱟᱱᱟ, ᱱᱚᱜᱼᱚᱭ ᱯᱮ ᱧᱮᱞᱮᱫ ᱠᱟᱱ, ᱱᱚᱜᱼᱚ ᱱᱚᱝᱠᱟ ᱜᱟᱡᱟᱲ ᱠᱟᱱ ᱛᱟᱞᱮᱭᱟ᱾ ᱛᱚ ᱱᱚᱜᱼᱚ ᱱᱟ ᱵᱟᱲᱜᱮ ᱨᱮᱜᱮ ᱛᱮᱦᱮᱧᱚᱜ ᱥᱟᱯᱷᱟ ᱦᱩᱭᱩᱜᱼᱟ᱾ ᱛᱤᱱᱟᱹᱜ ᱜᱟᱱᱤᱧ ᱥᱟᱯᱷᱟ ᱫᱟᱲᱮᱭᱟᱜ ᱠᱟᱱᱟ ᱦᱟᱸᱜ, ᱟᱹᱰᱤ ᱡᱤᱞᱤᱧ ᱠᱟᱱ ᱜᱮᱭᱟ᱾ ᱟᱫᱚ ᱥᱟᱯᱷᱟᱭᱮᱫ ᱠᱟᱹᱱᱟᱹᱧ ᱟᱨᱤᱧ ᱧᱮᱞᱮᱫ ᱠᱟᱱᱟ ᱛᱤᱱᱟᱹᱜ ᱡᱤᱞᱤᱧ ᱥᱟᱯᱷᱟ ᱫᱟᱲᱮᱭᱟᱜ ᱠᱟᱱᱟ᱾ ᱤᱥᱠᱮ ᱵᱟᱫᱽ ᱟᱨᱵᱚᱱ ᱧᱟᱯᱟᱢ ᱠᱟᱱᱟ᱾ ᱪᱚᱞᱚ ᱛᱚᱵᱮ ᱵᱚᱱ ᱥᱟᱯᱷᱟ ᱠᱟᱜ ᱞᱮᱜᱮ, ᱱᱟᱥᱮᱭᱟᱜ ᱵᱚᱱ ᱜᱮᱫ ᱧᱚᱜ ᱠᱟᱜ ᱞᱮᱜᱮ᱾ ᱱᱚᱝᱠᱟᱱᱟᱜ ᱯᱨᱟᱭᱵᱷᱮᱴ ᱫᱷᱟᱹᱱᱤᱭᱟᱹ ᱫᱟᱨᱮ ᱚᱠᱟ ᱠᱷᱚᱡ ᱯᱟᱨᱪᱟᱣ ᱠᱟᱱᱟ, ᱜᱚᱴᱟ ᱵᱟᱲᱜᱮᱢ ᱧᱮᱞᱟ ᱜᱟᱡᱟᱲ ᱛᱷᱟᱠᱟᱣ ᱠᱚᱜ ᱠᱟᱱᱟ᱾ ᱟᱹᱰᱤ ᱨᱟᱸᱜᱟᱣ ᱜᱮᱫ ᱥᱟᱯᱷᱟ ᱦᱩᱭᱩᱜ ᱠᱟᱱᱟ᱾ ᱱᱤᱛ ᱱᱤᱛ ᱜᱮ ᱜᱮᱫ ᱢᱚᱠᱚᱧ ᱦᱩᱭᱱᱟ ᱟᱨ ᱜᱮᱫ ᱢᱚᱠᱚᱧ ᱠᱟᱛᱮ ᱚᱱᱟ ᱫᱟᱨᱮ ᱴᱷᱮᱡ ᱫᱚ ᱡᱤᱨᱟᱹᱣ ᱦᱩᱭ ᱠᱟᱱᱟ᱾ ᱚᱱᱟ ᱫᱟᱨᱮ ᱴᱷᱮᱡ ᱟᱹᱰᱤ ᱨᱮᱭᱟᱲ ᱵᱩᱡᱷᱟᱹᱜ ᱠᱟᱱᱟ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱥᱤᱛᱩᱝ ᱟᱹᱭᱠᱟᱹᱜ ᱠᱟᱱᱟ᱾ ᱱᱚᱜᱼᱚᱭ ᱟᱹᱰᱤ ᱨᱟᱸᱜᱟᱣ ᱥᱤᱛᱩᱝ ᱠᱟᱫᱟ, ᱚᱱᱟᱛᱮ ᱟᱹᱰᱤ ᱟᱸᱴᱤᱧ ᱞᱟᱸᱜᱟᱭᱮᱱᱟ᱾ ᱟᱫᱚ ᱱᱚᱣᱟ ᱫᱚ ᱵᱷᱮᱱᱰᱤ ᱫᱟᱨᱮ ᱠᱟᱱᱟ, ᱫᱟᱫᱟ ᱛᱟᱠᱚᱣᱟᱜ ᱠᱟᱱᱟ᱾ ᱟᱫᱚ ᱱᱚᱰᱮ ᱢᱤᱫᱴᱮᱡ ᱫᱟᱨᱮ ᱢᱮᱱᱟᱜ ᱛᱟᱞᱮᱭᱟ, ᱚᱱᱟ ᱫᱟᱨᱮ, ᱟᱫᱚ ᱱᱚᱰᱮ ᱜᱮ ᱡᱤᱨᱟᱹᱣ ᱦᱩᱭ ᱠᱟᱱᱟ᱾ ᱤᱥᱠᱮ ᱵᱟᱫᱽ ᱡᱤᱨᱟᱹᱣ ᱵᱟᱲᱟ ᱠᱟᱛᱮ ᱚᱲᱟᱜ ᱥᱮᱫ ᱠᱟᱹᱢᱤ ᱦᱩᱭᱩᱜᱼᱟ᱾ ᱱᱤᱛᱚᱜ ᱫᱚ ᱚᱲᱟᱜ ᱨᱮ ᱦᱮᱡ ᱥᱮᱴᱮᱨ ᱦᱩᱭᱱᱟ, ᱦᱮᱡ ᱱᱟᱞᱮ ᱚᱲᱟᱜ ᱛᱮ᱾ ᱟᱨ ᱪᱮᱫ ᱠᱚ ᱢᱮᱛᱟᱜᱼᱟ, ᱟᱹᱭᱩᱵ ᱫᱚ ᱟᱞᱮ ᱥᱮᱫ ᱟᱹᱰᱤ ᱨᱟᱸᱜᱟᱣ ᱫᱟᱜ ᱞᱮᱫᱟ᱾ ᱫᱟᱜ ᱠᱟᱛᱮ ᱥᱮᱛᱟᱜ ᱞᱮ ᱪᱟᱞᱟᱣ ᱞᱮᱱᱟ ᱡᱚᱱᱰᱨᱟ ᱥᱟᱞᱟ, ᱥᱮ ᱦᱚᱞᱟᱱᱚᱜ ᱞᱮ ᱢᱟᱜ ᱦᱚᱴᱚ ᱟᱠᱟᱫ ᱛᱟᱦᱮᱱᱟ᱾ ᱟᱫᱚ ᱚᱸᱰᱮ ᱞᱮ ᱟᱹᱜᱩ ᱟᱠᱟᱫᱟ ᱡᱚᱱᱰᱨᱟ, ᱚᱸᱰᱮ ᱛᱷᱚᱲᱟ ᱜᱟᱱ ᱜᱮᱞᱮ ᱟᱹᱜᱩ ᱟᱠᱟᱫᱟ᱾ ᱛᱚ ᱱᱤᱛᱚᱜ ᱫᱚ ᱚᱲᱟᱜ ᱨᱮ ᱢᱤᱱᱟᱹᱧᱟ᱾ ᱪᱟᱞᱟᱣ ᱦᱩᱭᱩᱜᱼᱟ ᱟᱨᱦᱚᱸ ᱟᱹᱭᱩᱵ ᱵᱮᱲᱟ ᱥᱮᱫ ᱡᱚᱱᱰᱨᱟ ᱢᱟᱜ ᱞᱟᱹᱜᱤᱫ᱾ ᱛᱚ ᱜᱟᱛᱮ ᱠᱚ, ᱱᱚᱣᱟ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱞᱮᱫᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱟᱨᱦᱚᱸ ᱧᱟᱯᱟᱢ ᱱᱟᱵᱚᱱ ᱫᱚᱥᱟᱨᱟᱜ ᱱᱟᱣᱟᱱᱟᱜ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱱ ᱡᱚᱦᱟᱨ᱾